ᱟᱨ ᱱᱚᱰᱮ ᱧᱮᱞ ᱫᱟᱲᱮᱭᱟᱜ ᱠᱟᱱᱟ ᱯᱮ, ᱱᱚᱣᱟ ᱧᱩᱛ ᱧᱩᱛ ᱨᱮᱜᱮ ᱥᱤᱞᱟᱹᱭᱚᱜ ᱠᱟᱱᱟ ᱥᱮ ᱦᱟᱞᱠᱟ ᱯᱷᱩᱞᱠᱟ ᱢᱟᱨᱥᱟᱞ ᱧᱮᱞ ᱫᱟᱲᱮᱭᱟᱜ ᱠᱟᱱᱟ ᱯᱮ᱾ ᱟᱨ ᱪᱤᱠᱟ ᱵᱚ ᱥᱤᱞᱟᱹᱭᱮᱫ ᱜᱮᱭᱟ, ᱵᱟᱛᱮ ᱠᱚ ᱟᱨ ᱵᱟᱹᱛᱤ ᱞᱟᱜᱟᱣ ᱠᱚ ᱩᱫᱽᱜᱟᱹᱨ ᱠᱟᱱᱟ᱾ ᱥᱟᱱᱟᱢ ᱠᱚᱜᱮ ᱡᱚᱦᱟᱨ᱾ ᱥᱮᱛᱟᱜ ᱥᱮᱛᱟᱜ ᱨᱮ ᱟᱹᱞᱤᱧ ᱚᱠᱟᱨᱮᱧ ᱫᱩᱲᱩᱵ ᱟᱠᱟᱱ ᱧᱮᱞ ᱯᱮ, ᱫᱩᱣᱟᱹᱨ ᱥᱤᱲᱤ ᱞᱟᱛᱟᱨ ᱨᱤᱧ ᱫᱩᱲᱩᱵ ᱟᱠᱟᱱᱟ ᱥᱮ, ᱱᱚᱛᱮ ᱨᱮ ᱞᱮᱥ ᱤᱧ ᱞᱟᱜᱟᱣᱮᱫᱼᱟ ᱛᱟᱦᱮᱸᱫ, ᱱᱚᱛᱮ ᱨᱮ ᱵᱞᱟᱣᱩᱡᱽ ᱨᱮᱱᱟᱜ ᱞᱟᱜᱟᱣ ᱠᱮᱫ ᱟᱹᱧ, ᱠᱚᱢᱯᱞᱤᱴ ᱠᱮᱫ ᱟᱹᱧ, ᱱᱚᱛᱮ ᱨᱮ ᱯᱩᱨᱟᱹ ᱛᱤ ᱨᱮᱱᱟᱜ ᱞᱮᱥ ᱠᱟᱱᱟ᱾ ᱟᱨ ᱚᱱᱮ ᱚᱰᱚᱠᱚᱜ ᱠᱟᱱᱟ ᱡᱚᱠᱨᱚ ᱪᱤᱠᱟᱹᱭᱮᱢ ᱛᱷᱚ ᱚᱲᱟᱜ ᱨᱮ? ᱦᱮᱸ? ᱠᱟᱨᱴᱩᱱ ᱧᱮᱞᱟ, ᱥᱮᱛᱟᱜ ᱥᱮᱛᱟᱜ ᱨᱮ ᱠᱟᱨᱴᱩᱱ ᱧᱮᱞᱟ ᱛᱟᱦᱮᱸᱫ᱾ ᱥᱮᱛᱟᱜ ᱥᱮᱛᱟᱜ ᱠᱷᱚᱱ ᱠᱟᱨᱴᱩᱱ ᱧᱮᱞᱟᱭ᱾ ᱥᱠᱩᱞ ᱢᱟ ᱪᱷᱩᱴᱤ ᱜᱮᱭᱟ᱾ ᱵᱷᱩᱛ ᱣᱟᱞᱟ ᱠᱟᱨᱴᱩᱱ ᱧᱮᱞᱟᱭ᱾ ᱚᱠᱚᱭᱟᱜ ᱪᱮᱫ ᱮᱢ ᱧᱮᱞᱟ ᱛᱟᱦᱮᱸᱫ? मामू का फोन में देख रहा था सुबह से। ᱯᱟᱲᱦᱟᱣ ᱵᱟᱲᱟᱭ ᱚᱱᱟ ᱠᱚᱫᱚ ᱵᱟᱝ, ᱦᱮᱸ ᱥᱮ? ᱦᱮᱸ, ᱮᱱᱟᱝ ᱠᱷᱚᱱ ᱢᱮᱛᱟᱢ ᱥᱮ ᱯᱟᱲᱦᱟᱣ ᱵᱟᱲᱟᱢ ᱥᱮᱛᱟᱜ ᱠᱷᱚᱱ᱾ ᱟᱨ ᱛᱮᱦᱮᱧ ᱫᱚ ᱯᱩᱨᱟᱹ ᱨᱤᱢᱤᱞ ᱨᱤᱢᱤᱞ ᱟᱠᱟᱫ, ᱧᱮᱞ ᱫᱟᱲᱮᱭᱟᱜ᱾ ᱟᱨ ᱟᱭᱳ ᱱᱚᱜᱼᱚ ᱱᱚᱰᱮ ᱥᱩᱨ ᱨᱮᱜᱮ ᱨᱩᱴᱤ ᱡᱚᱢᱮᱜᱼᱟ, ᱟᱨ ᱚᱲᱟᱜ ᱫᱚ ᱟᱹᱰᱤ ᱵᱮᱥᱤ ᱜᱚᱨᱚᱢ ᱠᱟᱱᱟ, ᱛᱚ ᱚᱱᱟ ᱞᱟᱹᱜᱤᱫ᱾ ᱡᱚᱢᱟᱜ, ᱡᱚᱢᱟᱜ᱾ ᱵᱟᱭ ᱧᱮᱞᱚᱜ ᱠᱟᱱᱟ᱾ ᱡᱚᱢᱟᱜ, ᱡᱚᱢᱟᱜ᱾ ᱟᱨ ᱚᱱᱟ ᱯᱷᱮᱥ ᱨᱮ ᱯᱟᱞᱮ ᱱᱟᱜ ᱞᱟᱜᱟᱣ ᱞᱟᱜᱟᱣ ᱢᱮ, ᱪᱮᱫ ᱮᱢ ᱵᱮᱱᱟᱣ ᱟᱠᱟᱫ? ᱥᱮᱢᱯᱩ ᱠᱟᱱᱟ, ᱥᱮᱱᱥᱤᱞ ᱥᱮᱢᱯᱩ᱾ ᱥᱮᱱᱥᱤᱞ ᱫᱚ ᱵᱟᱝ, ᱠᱞᱤᱱᱤᱠ ᱯᱞᱟᱥ᱾ ᱪᱮᱫ ᱠᱚᱪᱚ ᱢᱮᱫᱦᱟ ᱠᱚᱨᱮ ᱞᱟᱜᱟᱣᱮᱫ ᱱᱮᱛᱟᱨ ᱠᱷᱚᱱᱟᱜ᱾ ᱟᱨ ᱩᱵ ᱨᱤᱧ ᱞᱟᱜᱟᱭᱟ᱾ ᱫᱮ᱾ ᱟᱢ ᱫᱮᱠᱷ ᱞᱮ ᱱᱟ᱾ ᱤᱭᱟᱹ, ᱢᱮᱫᱦᱟ ᱨᱮ ᱞᱟᱜᱟᱣ ᱡᱚᱠᱷᱚᱱ ᱛᱟᱢ ᱩᱵ ᱱᱟᱦᱟᱜ ᱛᱟᱢ ᱠᱷᱟᱨᱟᱯᱚᱜᱼᱟ, ᱩᱱ ᱡᱚᱦᱚᱜ ᱮᱢ ᱴᱷᱤᱠᱟᱹᱭᱟ, ᱱᱮᱛᱟᱨ ᱠᱷᱚᱱ ᱮᱢ ᱞᱟᱜᱟᱣᱮᱫᱼᱟ, ᱪᱮᱫ ᱵᱟᱹᱱᱩᱜ ᱟᱠᱟᱱᱟ? ᱵᱟᱹᱱᱩᱜ ᱟᱠᱟᱱᱟ, ᱩᱵ ᱨᱮ ᱯᱩᱨᱟᱹ ᱵᱮᱥ ᱮᱱᱟ᱾ ᱛᱮᱦᱮᱧ ᱫᱚ ᱥᱮᱛᱟᱜ ᱠᱷᱚᱱ ᱨᱤᱢᱤᱞ ᱟᱠᱟᱫᱼᱟ, ᱫᱟᱜ ᱮᱱᱟᱝ ᱦᱟᱞᱠᱟ ᱦᱟᱞᱠᱟ ᱫᱟᱜ ᱧᱩᱨ ᱠᱮᱫᱼᱟ᱾ ᱟᱞᱚ ᱥᱮ, ᱱᱩᱭ ᱰᱤᱥᱴᱟᱵ ᱤᱧ ᱠᱟᱱᱟ, ᱱᱩᱭ ᱛᱟᱹᱨᱤ ᱧᱮᱞᱚᱜ ᱠᱟᱱᱟ᱾ ᱟᱨ ᱱᱤᱛᱚᱜ ᱯᱟᱨᱟ ᱫᱟᱜ ᱧᱩᱨᱟ ᱯᱷᱩᱥᱩᱨ ᱯᱷᱩᱥᱩᱨ᱾ ᱰᱤᱥᱴᱟᱵ ᱟᱭ ᱥᱚᱠᱛᱚ᱾ ᱟᱨ ᱫᱟᱜ ᱧᱚᱜᱟ, ᱱᱤᱛᱚᱜ ᱫᱟᱜᱟ ᱥᱮ, ᱱᱤᱛᱚᱜ ᱛᱮᱦᱮᱧ ᱫᱤᱱ ᱵᱷᱳᱨ ᱫᱟᱜᱟᱭ ᱥᱮ, ᱟᱹᱰᱤ ᱪᱮᱦᱨᱟ ᱦᱩᱲᱩ ᱠᱚᱫᱚ ᱤᱭᱟᱹ ᱜᱟᱱᱚᱜᱼᱟ, ᱮᱨ ᱜᱟᱱᱚᱜᱼᱟ ᱥᱮ, ᱪᱟᱹᱥᱤ ᱠᱚ ᱞᱟᱹᱜᱤᱫ ᱫᱚ ᱟᱹᱰᱤ ᱱᱟᱯᱟᱭ᱾ ᱞᱮ ᱚᱰᱚᱠ ᱮᱱᱟ ᱟᱨ ᱩᱱᱤ ᱚᱠᱟᱨᱮ ᱫᱮᱡᱚᱜ ᱠᱟᱱᱟᱭ? ᱪᱚᱜᱟᱜ ᱠᱟᱱᱟᱭ ᱪᱚᱴ ᱨᱮ᱾ ᱟᱨ ᱞᱮᱰᱚᱢ ᱠᱚᱠᱚ ᱛᱟᱦᱮᱱᱟ᱾ ᱛᱮᱦᱮᱧ ᱦᱚᱸ ᱫᱟᱜᱟᱭ ᱥᱮ ᱟᱹᱰᱤ ᱩᱱᱤ, ᱩᱱᱤ, ᱩᱱᱤ᱾ ᱟᱹᱰᱤ ᱪᱮᱦᱨᱟ ᱫᱟᱜ, ᱛᱮᱦᱮᱧ ᱫᱟᱜ ᱯᱩᱨᱟᱹ ᱫᱟᱜ ᱧᱩᱨᱟᱭ ᱥᱮ ᱟᱹᱰᱤ ᱪᱮᱦᱨᱟ, ᱟᱹᱰᱤ ᱨᱟᱹᱥᱠᱟᱹ ᱜᱮ᱾ ᱟᱨ ᱮᱱᱟᱝ ᱦᱟᱞᱠᱟ ᱧᱩᱨ ᱠᱟᱜ ᱥᱮ, ᱱᱤᱛᱚᱜ ᱫᱚ ᱵᱷᱟᱯᱟᱯ ᱠᱟᱱᱟ, ᱵᱷᱟᱯ ᱜᱮ ᱯᱩᱨᱟᱹ ᱵᱩᱡᱷᱟᱹᱜ ᱠᱟᱱᱟ᱾ ᱛᱮᱦᱮᱧ ᱜᱚᱴᱟ ᱫᱤᱱ ᱠᱟᱹᱴᱤᱡ ᱧᱩᱨ ᱧᱚᱜᱼᱟ ᱥᱮ, ᱟᱹᱰᱤ ᱪᱮᱦᱨᱟ ᱵᱩᱡᱷᱟᱹᱜᱼᱟ᱾ देखो, ए देखो, उधर मैं क्या कर रहा, देखो। और गिर जाएगा ना सीधा नीचे। देखो, देखो। ᱪᱟᱞᱟᱣ, ᱟᱬᱜᱚᱱ ᱢᱮ, ᱟᱬᱜᱚᱱ ᱢᱮ, ᱟᱬᱜᱚᱱ ᱢᱮ᱾ ᱱᱚᱜᱼᱚᱭ ᱛᱟᱞᱮ ᱨᱟᱹᱯᱩᱫ ᱨᱟᱹᱯᱩᱫ ᱚᱲᱟᱜ ᱚᱱᱛᱮ ᱨᱮ᱾ ᱱᱩᱭ ᱫᱚ ᱤᱧ ᱠᱷᱚᱱ ᱩᱥᱩᱞ ᱜᱮ ᱛᱟᱨᱮ ᱧᱮᱞᱚᱜ ᱠᱟᱱᱟ᱾ देखो, देखो इसे। क्या कर रहा? हाँ, आछू। ᱟᱨ ᱡᱮ ᱚᱱᱛᱮᱱᱟᱜ ᱫᱟᱨᱮ ᱠᱚ ᱯᱩᱨᱟᱹ ᱯᱷᱟᱫᱟ ᱠᱮᱜᱼᱟ ᱱᱮᱛᱟᱨ᱾ देखो ऐसे, वन, टू, ᱯᱩᱨᱟᱹ ᱯᱷᱟᱫᱟ ᱠᱮᱜᱼᱟ ᱢᱟᱱᱮ ᱥᱮ᱾ ᱪᱚᱞᱚ, ᱱᱤᱛᱚᱜ ᱫᱚ ᱩᱢ ᱵᱟᱲᱟ ᱦᱩᱭᱩᱜᱼᱟ᱾ 500 ᱴᱟᱠᱟᱧ ᱫᱚᱦᱚ ᱠᱟᱜᱼᱟ ᱱᱟᱦᱟᱜ᱾ ᱟᱨ ᱵᱟᱡᱟᱜ ᱠᱟᱱᱟ 11ᱴᱟ, ᱦᱮᱸ ᱥᱮ, 11 ᱥᱟᱲᱮ 11᱾ ᱟᱨ ᱱᱤᱛᱚᱜ ᱤᱧᱟᱹᱜ ᱡᱟᱭᱜᱟ ᱴᱷᱮᱱ ᱦᱮᱡ ᱮᱱᱟ, ᱦᱮᱸ ᱥᱮ, ᱟᱨ ᱩᱥᱠᱮ ᱵᱟᱫ ᱩᱢ ᱦᱩᱭᱩᱜᱼᱟ᱾ ᱱᱚᱜᱼᱚᱭ ᱛᱟᱨᱮ ᱱᱚᱣᱟ ᱡᱚᱭᱮᱱᱴ ᱦᱩᱭᱩᱜᱼᱟ, ᱱᱚᱣᱟ ᱱᱚᱜᱼᱚᱭ ᱛᱟᱨᱮ ᱵᱟᱭ ᱧᱮᱞᱚᱜ ᱠᱟᱱᱟ, ᱧᱩᱛ ᱜᱮᱭᱟ, ᱦᱮᱸ ᱥᱮ, ᱞᱟᱭᱤᱴ ᱵᱟᱹᱧ ᱡᱩᱞ ᱟᱠᱟᱫ, ᱚᱱᱟ ᱨᱮ ᱱᱚᱜᱼᱚᱭ ᱛᱟᱨᱮ ᱧᱩᱛ ᱜᱮᱭᱟ᱾ ᱟᱨ ᱱᱚᱣᱟ ᱡᱚᱭᱮᱱᱴ ᱞᱟᱹᱜᱤᱫ, ᱟᱨ ᱡᱚᱭᱮᱱᱴ ᱯᱚᱨᱮ ᱫᱮᱠᱷᱟᱣ ᱯᱮᱭᱟᱹᱧ ᱥᱮ, ᱡᱚᱭᱮᱱᱴ ᱯᱚᱨᱮ ᱧᱮᱞ ᱦᱩᱭᱩᱜᱼᱟ, ᱦᱮᱸ ᱥᱮ, ᱪᱮᱫ ᱞᱮᱠᱟ ᱧᱮᱞᱚᱜ ᱠᱟᱱᱟ᱾ ᱱᱚᱜᱼᱚᱭ ᱛᱟᱨᱮ ᱥᱤᱞᱤᱯ, ᱱᱚᱜᱼᱚᱭ ᱱᱤᱛᱚᱜ ᱥᱤᱞᱟᱹᱭ ᱯᱩᱨᱟᱹ ᱧᱩᱛ ᱜᱮᱭᱟ᱾ ᱟᱨ ᱪᱚᱞᱚ, ᱟᱨ ᱟᱹᱰᱤ ᱵᱮᱥᱤ ᱜᱚᱨᱚᱢ ᱠᱟᱱᱟ, ᱱᱚᱝᱠᱟ ᱜᱚᱨᱚᱢ ᱠᱟᱱᱟ ᱡᱟ᱾ ᱟᱨ ᱱᱚᱛᱮ ᱠᱷᱚᱡᱟᱜ ᱱᱚᱜᱼᱚᱭ ᱤᱭᱟᱹ ᱵᱟᱹᱱᱩᱜ, ᱚᱱᱟ ᱥᱮ ᱯᱩᱨᱟᱹ ᱮᱥᱮᱫ ᱜᱮᱭᱟ ᱚᱸᱰᱮ᱾ ᱚᱱᱟ ᱨᱮ ᱵᱟᱠᱷᱟᱱ ᱫᱚ ᱚᱱᱛᱮ ᱨᱮ ᱥᱮᱱᱤᱴᱟᱭᱡᱟᱨ ᱫᱚᱦᱚ ᱦᱩᱭᱩᱜ ᱠᱟᱱ ᱜᱮᱭᱟ᱾ ᱪᱚᱞᱚ, ᱱᱚᱜᱼᱚᱭ ᱛᱟᱨᱮ ᱱᱚᱣᱟ ᱥᱤᱞᱤᱯ ᱞᱟᱜᱟᱣ ᱞᱟᱹᱜᱤᱫ ᱵᱷᱟᱹᱭ ᱱᱤᱛᱚᱜ ᱫᱚ ᱱᱚᱜᱼᱚᱭ ᱯᱚᱨᱮ ᱛᱮ ᱯᱩᱨᱟᱹ ᱠᱚᱢᱯᱞᱤᱴ ᱞᱟᱹᱜᱤᱫ ᱩᱥᱠᱮ ᱵᱟᱫ ᱧᱮᱞ ᱦᱩᱭᱩᱜᱼᱟ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱱᱚᱣᱟ ᱧᱩᱛ ᱧᱩᱛ ᱨᱮᱜᱮ ᱥᱤᱞᱟᱹᱭᱚᱜ ᱠᱟᱱᱟ ᱥᱮ ᱦᱟᱞᱠᱟ ᱯᱷᱩᱞᱠᱟ ᱢᱟᱨᱥᱟᱞ ᱧᱮᱞᱚᱜ ᱠᱟᱱᱟ᱾ ᱟᱨ ᱪᱮᱫᱟᱜ ᱵᱟᱝ ᱥᱤᱞᱟᱹᱭᱚᱜ ᱠᱟᱱᱟ, ᱵᱟᱨ ᱠᱚ ᱟᱨ ᱵᱟᱹᱛᱤ ᱞᱟᱜᱟᱣ ᱠᱚ ᱩᱫᱽᱜᱟᱹᱨ ᱠᱟᱱᱟ, ᱛᱚ ᱚᱱᱟ ᱞᱟᱹᱜᱤᱫ ᱱᱚᱰᱮ ᱧᱩᱛ ᱨᱮᱜᱮ ᱤᱭᱟᱹ ᱦᱩᱭᱩᱜ ᱠᱟᱱᱟ᱾ ᱟᱨ ᱪᱚᱞᱚ ᱱᱤᱛᱚᱜ ᱱᱚᱣᱟ ᱠᱚᱢᱯᱞᱤᱴ ᱞᱟᱜᱟ, ᱡᱚᱛᱚᱱᱟᱜ ᱠᱚᱢᱯᱞᱤᱴ ᱞᱟᱜᱟ, ᱵᱟᱥ ᱛᱤ ᱞᱟᱜᱟᱣ ᱵᱟᱹᱠᱤ ᱛᱟᱦᱮᱸ ᱠᱟᱱᱟ, ᱠᱤ ᱥᱤᱞᱤᱯ ᱞᱟᱜᱟᱣ ᱜᱮ᱾ ᱛᱚ ᱱᱚᱣᱟ ᱦᱩᱭ ᱞᱮᱠᱷᱟᱱ ᱫᱚ ᱦᱩᱭᱱᱟ᱾ ᱯᱟᱥᱴᱟ ᱞᱟᱜᱟᱣ ᱦᱩᱭ ᱠᱮᱫ ᱟᱨ ᱫᱚ ᱯᱟᱥᱴᱟ ᱞᱟᱜᱟᱣ ᱞᱟᱹᱜᱤᱫ ᱪᱚᱞᱚ᱾ ᱛᱚ ᱞᱟᱭᱤᱴ ᱤᱧ ᱡᱩᱞ ᱠᱮᱫᱼᱟ ᱥᱮ, ᱟᱹᱰᱤ ᱵᱟᱭ ᱴᱷᱤᱠᱟᱹᱜ ᱠᱟᱱᱟ, ᱮᱠ ᱠᱟᱞᱟᱨ ᱦᱮᱸᱫᱮ ᱜᱮ ᱥᱟᱱᱟ ᱠᱟᱱᱟ᱾ ᱠᱚᱢᱯᱞᱤᱴ ᱮᱱᱟ᱾ ᱛᱚ ᱱᱚᱜᱼᱚᱭ ᱱᱚᱝᱠᱟ ᱧᱮᱞᱚᱜ ᱠᱟᱱᱟ, ᱦᱮᱸᱫᱮ ᱠᱟᱞᱟᱨ ᱥᱮ ᱵᱟᱭ ᱴᱷᱤᱠᱟᱹᱜ ᱠᱟᱱᱟ ᱥᱮ᱾ ᱟᱨ ᱩᱯᱚᱨ ᱥᱮ ᱱᱚᱰᱮ ᱯᱩᱨᱟᱹ ᱧᱩᱛ᱾ ᱟᱫᱮᱭᱟ ᱯᱟᱥᱴᱟ ᱯᱞᱮᱱ ᱡᱮᱠᱮᱴ ᱠᱟᱱᱟ ᱥᱮ, ᱛᱚ ᱟᱨ ᱦᱮᱢᱤᱝ ᱠᱚᱫᱚ ᱚᱠᱟ ᱥᱮᱫ ᱫᱚ ᱵᱟᱝ᱾ ᱟᱨ ᱱᱚᱝᱠᱟ ᱡᱟᱦᱟᱸ ᱛᱤᱥ ᱤᱧ ᱥᱚᱢᱚᱭ ᱧᱟᱢ ᱩᱱ ᱡᱚᱠᱷᱚᱱ ᱛᱷᱚᱲᱟ ᱥᱟ ᱥᱤᱞᱟᱹᱭ ᱧᱚᱜ ᱟᱨ ᱱᱚᱝᱠᱟᱧ ᱫᱚᱦᱚ ᱠᱮᱫᱟ᱾ ᱟᱨ ᱛᱤ ᱫᱚ ᱯᱩᱨᱟᱹ ᱞᱚᱢᱵᱟ ᱜᱮ᱾ ᱩᱱᱟᱹᱜ ᱜᱟᱱ ᱦᱩᱭᱩᱜᱼᱟ ᱥᱮ᱾ ᱟᱨ ᱧᱩᱛ ᱜᱮ ᱧᱮᱞᱚᱜ ᱠᱟᱱᱟ ᱯᱩᱨᱟᱹ, ᱱᱤᱛᱚᱜ ᱫᱚ ᱥᱤᱞᱟᱹᱭ ᱦᱩᱭᱩᱜᱼᱟ ᱥᱮ ᱱᱚᱰᱮ᱾ ᱱᱚᱜᱼᱚᱭ ᱱᱚᱣᱟ ᱛᱟᱭᱱᱚᱢ ᱥᱮᱫ ᱦᱮᱸ ᱥᱮ, ᱟᱨ ᱱᱚᱣᱟ ᱢᱟᱲᱟᱝ ᱥᱮᱫ ᱜᱳᱞ ᱜᱮᱭᱟ ᱥᱮ ᱜᱳᱞ᱾ ᱟᱨ ᱯᱞᱮᱱ ᱵᱞᱟᱣᱩᱡᱽ ᱠᱟᱱᱟ ᱱᱚᱣᱟ ᱫᱚ᱾ ᱟᱨ ᱛᱤ ᱞᱚᱢᱵᱟ ᱜᱮᱭᱟ, ᱞᱚᱢᱵᱟ ᱛᱤ ᱠᱟᱱᱟ ᱱᱚᱜᱼᱚᱭ ᱛᱟᱹᱨᱤᱡ ᱵᱟᱱᱟᱨ ᱯᱟᱥᱴᱟ ᱦᱮᱸ ᱥᱮ᱾ ᱥᱮᱯᱴᱤ ᱯᱤᱱ ᱠᱟᱜ ᱱᱚᱰᱮ ᱥᱮ, ᱛᱚ ᱯᱚᱨᱮᱛᱮ ᱦᱮᱢᱤᱝ ᱠᱚ ᱠᱚᱨᱟᱣ ᱦᱩᱭᱩᱜᱼᱟ ᱥᱮ, ᱦᱩᱠ ᱠᱚ ᱞᱟᱜᱟᱣ, ᱦᱮᱢᱤᱝ ᱠᱚᱫᱚ ᱚᱠᱟ ᱥᱮᱫ ᱫᱚ ᱵᱟᱭ ᱠᱚᱨᱟᱣ, ᱯᱩᱨᱟᱹ ᱢᱮᱥᱤᱱ ᱛᱮᱜᱮ ᱥᱤᱞᱟᱹᱭ ᱠᱟᱜ ᱜᱚᱴᱟ ᱱᱚᱛᱮ ᱠᱷᱚᱱ᱾ ᱟᱨ ᱪᱮᱫ ᱞᱮᱠᱟ ᱧᱮᱞᱚᱜ ᱠᱟᱱᱟ ᱠᱚᱢᱮᱱᱴ ᱠᱟᱛᱮ ᱞᱟᱹᱭ ᱯᱮ᱾ ᱟᱨ ᱧᱩᱛ ᱨᱮ ᱥᱤᱞᱟᱹᱭ ᱥᱮ, ᱛᱚ ᱱᱤᱛᱚᱜ ᱫᱚ ᱦᱩᱭᱱᱟ, ᱱᱤᱛᱚᱜ ᱫᱚ ᱩᱢ ᱵᱟᱲᱟ ᱦᱩᱭᱩᱜᱼᱟ, ᱵᱮᱥᱤ ᱜᱚᱨᱚᱢ ᱠᱟᱱᱟ ᱜᱚᱨᱚᱢ᱾ ᱫᱚ ᱵᱮᱞᱟ ᱦᱩᱭᱱᱟ ᱠᱚᱢᱯᱞᱤᱴ, ᱟᱨ ᱱᱤᱛᱚᱜ 12:30 ᱜᱟᱱ ᱯᱟᱞᱮ ᱦᱩᱭᱱᱟ, ᱱᱤᱛᱚᱜ ᱫᱚ ᱩᱢ ᱦᱩᱭᱩᱜᱼᱟ᱾ ᱫᱟᱠᱟ ᱨᱮᱸᱜᱮᱡ ᱠᱟᱱᱟ ᱥᱚᱠᱛᱚ ᱦᱮᱸ ᱥᱮ᱾ ᱱᱤᱛᱚᱜᱟᱜ ᱴᱟᱭᱤᱢ ᱫᱚ ᱨᱮᱸᱜᱮᱡ ᱜᱮᱭᱟ ᱥᱮ, ᱟᱨ ᱱᱚᱝᱠᱟ ᱠᱟᱹᱢᱤ ᱵᱟᱲᱟᱭᱟᱢ ᱥᱮ ᱛᱚ ᱨᱮᱸᱜᱮᱡᱼᱟ᱾ ᱟᱨ ᱪᱚᱞᱚ ᱩᱢ ᱯᱚᱨᱮ ᱤᱭᱟᱹ ᱥᱮ ᱩᱢ ᱞᱮᱱ ᱜᱮ ᱫᱟᱠᱟ ᱠᱚ ᱡᱚᱢ ᱦᱩᱭᱩᱜᱼᱟ᱾ ᱛᱮᱦᱮᱧ ᱪᱮᱫ ᱨᱤᱢᱤᱞ ᱢᱟ ᱨᱤᱢᱤᱞ ᱠᱚᱨᱟᱜ ᱞᱮᱠᱷᱟᱱ ᱫᱟᱜ ᱫᱚ ᱵᱟᱭ ᱧᱩᱨᱩᱜᱼᱟ ᱥᱮ, ᱠᱷᱟᱹᱞᱤ ᱜᱮ ᱨᱤᱢᱤᱞ ᱨᱤᱢᱤᱞ ᱮᱫᱟᱭ ᱥᱮ᱾ ᱟᱹᱰᱤ ᱵᱟᱝ ᱴᱷᱤᱠ, ᱚᱱᱟ ᱜᱮᱛᱚ ᱪᱮᱯ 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 ᱵᱩᱡᱷᱟᱹᱜ ᱠᱟᱱᱟ, ᱟᱹᱰᱤ ᱵᱟᱝ ᱴᱷᱤᱠ᱾ ᱟᱨ ᱤᱧ ᱢᱟ ᱫᱤᱱᱟᱹᱢ ᱵᱮᱲᱟ ᱵᱟᱭ ᱩᱢ ᱥᱟᱱᱟᱧᱟ, ᱱᱤᱛᱚᱜ ᱥᱮᱛᱟᱜ ᱨᱮᱜᱮ ᱩᱢ ᱥᱟᱱᱟᱧᱟ ᱥᱮ᱾ ᱰᱷᱮᱨ ᱦᱚᱲ ᱫᱚ ᱟᱹᱭᱩᱵ ᱵᱮᱲᱟ ᱩᱢᱩᱜ ᱜᱮᱭᱟ ᱠᱚ ᱥᱮ, ᱞᱮᱠᱤᱱ ᱟᱹᱰᱤ ᱵᱟᱝ ᱴᱷᱤᱠ ᱵᱩᱡᱷᱟᱹᱜᱼᱟ, ᱪᱮᱯ ᱪᱮᱯ᱾ ᱱᱚᱣᱟ ᱱᱚᱰᱮ ᱧᱩᱛᱟᱹᱛ ᱨᱮ ᱥᱤᱞᱟᱹᱭ ᱠᱚ ᱛᱚ ᱪᱮᱯ ᱪᱮᱯ᱾ ᱱᱤᱛᱚᱜ ᱞᱟᱭᱤᱴ ᱤᱧ ᱡᱩᱞ ᱟᱠᱟᱫ, ᱱᱚᱛᱮ ᱨᱮ ᱧᱮᱞᱚᱜ ᱠᱟᱱᱟ ᱥᱮ᱾ ᱟᱨ ᱱᱤᱛᱚᱜ ᱫᱚ ᱤᱧ ᱞᱩᱜᱽᱲᱤ ᱤᱫᱤ ᱟᱠᱟᱫ, ᱟᱨ ᱞᱩᱜᱽᱲᱤ ᱠᱚᱫᱚ ᱱᱚᱜᱼᱚᱭ ᱵᱟᱹᱱᱩᱜ ᱟᱱᱟ ᱥᱮ, ᱯᱩᱸᱡᱤ ᱟᱠᱟᱫ ᱚᱱᱛᱮ ᱨᱮ᱾ ᱟᱨ ᱟᱹᱰᱤ ᱪᱮᱦᱨᱟ ᱫᱚ ᱵᱟᱭ ᱵᱩᱡᱷᱟᱹᱜ ᱠᱟᱱᱟ, ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱛᱚ ᱡᱩᱡ ᱡᱩᱡ ᱟᱠᱟᱫ ᱨᱤᱢᱤᱞ ᱫᱚ ᱯᱩᱨᱟᱹ᱾ ᱮᱱᱟᱝ ᱥᱮᱛᱟᱜ ᱠᱷᱚᱱ ᱱᱚᱜᱼᱚ ᱱᱚᱝᱠᱟ ᱜᱮ ᱨᱤᱢᱤᱞ ᱯᱩᱨᱟᱹ ᱤᱭᱟᱹ ᱟᱠᱟᱫ, ᱧᱮᱞ ᱫᱟᱲᱮᱭᱟᱜ ᱠᱟᱱᱟ ᱯᱮ ᱱᱚᱜᱼᱚᱭ ᱜᱚᱴᱟ᱾ ᱡᱩᱡ ᱡᱩᱡ ᱠᱟᱛᱮ ᱦᱟᱞᱠᱟ ᱥᱟ ᱥᱮᱛᱟᱜ ᱵᱮᱲᱟ ᱫᱟᱜ ᱞᱟᱭ ᱥᱮ, ᱟᱨ ᱩᱥᱠᱮ ᱵᱟᱫ ᱡᱩᱡ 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 ᱱᱚᱝᱠᱟ ᱜᱮ ᱨᱤᱢᱤᱞ ᱤᱭᱟᱹ ᱟᱠᱟᱫ᱾ ᱠᱚᱯ ᱠᱚᱯᱟ ᱵᱩᱡᱷᱟᱹᱜ ᱠᱟᱱᱟ, ᱠᱚᱯ ᱠᱚᱯ ᱠᱟᱱᱟ ᱱᱚᱝᱠᱟ ᱵᱷᱟᱵᱽ ᱛᱮ ᱥᱮ ᱪᱮᱫ ᱞᱮᱠᱟ ᱵᱩᱡᱷᱟᱹᱜ ᱠᱟᱱᱟ ᱥᱮ, ᱪᱟᱴ ᱪᱟᱴ ᱵᱩᱡᱷᱟᱹᱜ ᱠᱟᱱᱟ᱾ ᱟᱨ ᱦᱟᱹᱨᱤ ᱫᱤᱱ ᱛᱚ ᱟᱹᱭᱩᱵᱚᱜ ᱠᱟᱱᱟ, 5:30 ᱥᱟᱰᱮ ᱠᱟᱱᱟ ᱦᱮᱸ ᱥᱮ᱾ ᱟᱨ ᱢᱤᱫ ᱚᱰᱚᱠ ᱡᱮᱲ ᱫᱟᱨᱮ ᱠᱚ ᱛᱟᱦᱮᱸ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ ᱱᱚᱛᱮ᱾ ᱱᱚᱰᱮ ᱜᱮ ᱡᱤᱭᱟᱹᱲ ᱫᱷᱟᱨᱟ ᱧᱮᱞᱚᱜ ᱠᱟᱱᱟ ᱛᱚ ᱫᱟᱨᱮ ᱠᱚ ᱱᱚᱜᱼᱚᱭ ᱛᱟᱹᱨᱤᱡ᱾ ᱟᱨ ᱱᱤᱛᱚᱜ ᱫᱚ ᱟᱨᱚ ᱥᱤᱛᱩᱝ ᱛᱮ ᱤᱭᱟᱹᱭᱮᱱᱟ᱾ ᱟᱨ ᱱᱚᱛᱮ ᱨᱮ ᱵᱤᱴᱤ ᱛᱟᱞᱮ ᱪᱮᱫ ᱛᱮᱭᱟᱨ ᱟᱠᱟᱫ? ᱪᱩᱞᱦᱟᱹ᱾ ᱱᱚᱣᱟ ᱪᱩᱞᱦᱟᱹ ᱢᱮᱱᱟ ᱠᱚ ᱰᱩᱸᱵᱩᱜ ᱪᱩᱞᱦᱟᱹ᱾ ᱱᱚᱛᱮ ᱨᱮ ᱰᱩᱸᱵᱩᱜ ᱪᱩᱞᱦᱟᱹ ᱛᱮᱭᱟᱨ ᱟᱠᱟᱫ ᱱᱚᱛᱮ᱾ ᱯᱩᱨᱟᱹ ᱨᱚᱰ ᱠᱚ ᱮᱢ ᱟᱠᱟᱫ, ᱠᱮᱢᱮᱨᱟ ᱵᱟᱭ ᱧᱮᱞᱚᱜ ᱠᱟᱱᱟ᱾ ᱨᱚᱰ ᱠᱚ ᱯᱩᱨᱟᱹ ᱮᱢ ᱟᱠᱟᱫ, ᱱᱚᱛᱮ ᱨᱮ ᱧᱮᱞᱚᱜ ᱠᱟᱱᱟ ᱥᱮ ᱵᱟᱝ ᱠᱮᱢᱮᱨᱟ ᱨᱮ? ᱯᱩᱨᱟᱹ ᱨᱚᱰ ᱠᱚ ᱮᱢ ᱟᱠᱟᱫ ᱮᱠᱫᱚᱢ ᱥᱮᱢ᱾ ᱟᱨ ᱱᱚᱛᱮ ᱨᱮ ᱵᱮᱱᱟᱣ ᱟᱠᱟᱱᱟ, ᱱᱚᱣᱟ ᱫᱚ ᱪᱮᱫ ᱠᱟᱱᱟ? ᱫᱟᱠᱟ ᱤᱥᱤᱱᱟ ᱥᱮ ᱪᱮᱫ ᱠᱟᱱᱟ? ᱰᱷᱟᱠᱱᱤ᱾ ᱱᱚᱛᱮ ᱨᱮ ᱰᱷᱟᱠᱚᱱ ᱠᱚ ᱛᱮᱭᱟᱨ ᱟᱠᱟᱫᱟ᱾ ᱟᱨ ᱱᱚᱣᱟ ᱫᱚ ᱪᱮᱫ ᱞᱟᱹᱭᱟᱠᱚ? ᱥᱟᱥᱟᱝ ᱨᱤᱫᱟᱜ ᱥᱮ ᱯᱤᱴᱷᱟᱹ ᱨᱤᱫᱟᱜ ᱠᱟᱱᱟ? ᱱᱚᱛᱮ ᱨᱮ ᱵᱮᱱᱟᱣ ᱟᱠᱟᱫᱟ ᱟᱹᱰᱤᱜᱟᱱ᱾ ᱟᱨ ᱱᱚᱛᱮ ᱠᱷᱚᱱ ᱢᱚᱭᱫᱟᱱ ᱧᱮᱞᱚᱜᱼᱟ᱾ ᱦᱟᱱᱛᱮ ᱨᱮ ᱯᱷᱩᱨᱛᱤ ᱢᱮᱱᱟᱜᱼᱟ, ᱦᱟᱹᱱᱤ ᱛᱟᱹᱨᱤ ᱧᱮᱞᱚᱜ ᱠᱟᱱᱟ᱾ ᱦᱟᱹᱱᱤ ᱠᱷᱮᱞᱟ ᱵᱟᱲᱟᱭ ᱠᱟᱱᱟᱭ᱾ ᱠᱮᱢᱮᱨᱟ ᱧᱮᱞᱚᱜ ᱠᱟᱱᱟ᱾ ᱮ ᱯᱷᱩᱨᱛᱤ! ᱮ ᱯᱷᱩᱨᱛᱤ! ᱚᱱᱛᱮ ᱨᱮ ᱠᱤᱱ ᱛᱟᱦᱮᱸ ᱵᱟᱲᱟᱜᱼᱟ, ᱯᱩᱨᱟᱹ ᱠᱤᱱ ᱠᱷᱮᱞ ᱵᱟᱲᱟᱭᱟ᱾ ᱛᱟᱦᱮᱱᱟ ᱦᱟᱹᱱᱤ ᱛᱟᱹᱨᱤ᱾ ᱚᱱᱛᱮ ᱨᱮ ᱡᱚᱛᱚ ᱠᱚ ᱛᱟᱦᱮᱱᱟ᱾ ᱟᱪᱪᱷᱟ, ᱱᱤᱛᱚᱜ ᱞᱩᱜᱽᱲᱤ ᱠᱚ ᱤᱫᱤ ᱦᱩᱭᱩᱜᱼᱟ ᱜᱟᱛᱮ ᱠᱚ᱾ ᱟᱨ ᱪᱮᱫ ᱤᱧ ᱞᱟᱹᱭᱟ? ᱴᱷᱤᱠ ᱜᱮᱭᱟ, ᱛᱮᱦᱮᱧ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱢᱮᱱ ᱞᱟᱹᱭ ᱛᱟᱦᱮᱸ ᱫᱟᱜᱟᱭ ᱱᱟᱦᱟᱜ ᱯᱟᱞᱮᱱ, ᱟᱨ ᱦᱤᱡᱩᱜ ᱦᱤᱡᱩᱜ ᱯᱟᱞᱮ ᱥᱮ ᱧᱤᱫᱟᱹ ᱠᱚ ᱫᱟᱜ ᱠᱷᱟᱱ ᱜᱮ ᱟᱹᱰᱤ ᱱᱟᱯᱟᱭᱚᱜᱼᱟ᱾ ᱟᱨ ᱴᱷᱤᱠ ᱜᱮᱭᱟ, ᱪᱚᱞᱚ, ᱛᱮᱦᱮᱧ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱛᱤ ᱠᱚ ᱦᱟᱹᱥᱩ ᱠᱤᱫᱤᱧᱟ ᱱᱚᱣᱟ ᱥᱟᱵ ᱥᱟᱵ ᱠᱮᱢᱮᱨᱟ ᱛᱮ ᱥᱮ᱾ ᱟᱨ ᱱᱚᱛᱮ ᱨᱮ ᱱᱚᱣᱟ ᱫᱟᱜ ᱵᱟᱹᱧ ᱫᱩᱞ ᱟᱠᱟᱫ, ᱨᱚᱦᱚᱲ ᱪᱟᱵᱟᱜ ᱠᱟᱱᱟ ᱥᱮ᱾ ᱱᱚᱣᱟ ᱫᱚ ᱜᱩᱡᱩᱜ ᱢᱟᱭ ᱥᱮ, ᱱᱩᱭ ᱫᱚ ᱯᱩᱨᱟᱹ ᱤᱭᱟᱹᱭᱮᱱᱟ, ᱪᱮᱫ ᱠᱚ ᱢᱮᱱᱟ, ᱫᱟᱨᱮ ᱜᱮ ᱫᱟᱨᱮᱜ ᱠᱟᱱᱟ, ᱵᱟᱭ ᱫᱚ ᱵᱟᱭ ᱫᱟᱨᱮᱜ ᱠᱟᱱᱟ᱾ ᱱᱚᱛᱮ ᱠᱚ ᱫᱟᱜ ᱫᱩᱞ ᱟᱠᱟᱫ, ᱟᱨ ᱱᱚᱜᱼᱚ ᱱᱚᱝᱠᱟ ᱫᱟᱜ ᱵᱟᱝ ᱫᱩᱞᱩᱜ ᱠᱷᱟᱱ ᱱᱚᱣᱟ ᱠᱚ ᱯᱩᱨᱟᱹ ᱨᱚᱦᱚᱲ ᱪᱟᱵᱟᱜᱼᱟ ᱥᱮ᱾ ᱟᱨ ᱛᱮᱦᱮᱧ ᱦᱤᱞᱳᱜ ᱫᱟᱜ ᱠᱷᱟᱱ ᱫᱚ ᱟᱹᱰᱤ ᱜᱮ ᱱᱟᱯᱟᱭᱚᱜᱼᱟ ᱱᱤᱛᱚᱜ᱾ ᱟᱨ ᱱᱚᱣᱟ ᱫᱟᱜ ᱨᱮᱜᱮ ᱦᱩᱱᱟᱹᱝ ᱦᱮᱸ ᱥᱮ ᱦᱩᱲᱩ ᱠᱚ ᱱᱤᱛᱚᱜ ᱨᱚᱦᱚᱭ ᱮᱨ ᱜᱟᱱᱚᱜᱼᱟ ᱥᱮ᱾ ᱱᱚᱜᱼᱚ ᱱᱚᱝᱠᱟ ᱫᱟᱜ ᱜᱮ ᱵᱟᱝ ᱫᱟᱜ ᱠᱷᱟᱱ ᱪᱮᱫ ᱞᱮᱠᱟ ᱱᱟᱦᱟᱜ ᱵᱚᱱ ᱮᱨᱟ ᱦᱮᱸ ᱥᱮ᱾ ᱛᱚ ᱴᱷᱤᱠ ᱜᱮᱭᱟ, ᱱᱟᱯᱟᱭ ᱨᱮᱵᱚ ᱛᱟᱦᱮᱱ ᱢᱟ, ᱨᱟᱹᱥᱠᱟᱹ ᱨᱮᱵᱚ ᱛᱟᱦᱮᱱ ᱢᱟ᱾ ᱠᱟᱹᱴᱤᱡ ᱠᱟᱹᱴᱤᱡ ᱱᱚᱝᱠᱟ ᱤᱧᱟᱹᱜ ᱵᱷᱤᱰᱤᱭᱳ ᱠᱚ ᱡᱩᱫᱤ ᱠᱩᱥᱤᱭᱟᱜ ᱠᱷᱟᱱ ᱫᱚ ᱞᱟᱭᱤᱠ ᱠᱟᱜ ᱯᱮ, ᱟᱨ ᱪᱮᱱᱮᱞ ᱠᱚᱨᱮ ᱡᱟᱦᱟᱸᱭ ᱠᱚ ᱵᱮᱱᱟᱣ ᱜᱮᱭᱟ ᱪᱮᱱᱮᱞ ᱠᱚ ᱛᱟᱵᱚ ᱥᱟᱵᱥᱠᱨᱟᱭᱤᱵ ᱯᱮ᱾